Hello, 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 hello. ᱫᱟᱫᱟ, ᱫᱟᱫᱟ ᱵᱩᱫᱽᱫᱷᱚᱫᱮᱵ ᱢᱟᱱᱰᱤ, ᱵᱟᱨᱭᱟ ᱥᱮᱨᱮᱧ ᱯᱚᱨᱮ ᱨᱮᱰᱤ ᱛᱟᱦᱮᱱᱟ᱾ ᱫᱟᱫᱟ ᱵᱩᱫᱽᱫᱷᱚᱫᱮᱵ ᱢᱟᱱᱰᱤ, ᱟᱹᱵᱤᱱ ᱴᱷᱮᱱ ᱱᱮᱦᱚᱨ, ᱟᱹᱵᱤᱱ ᱨᱮᱰᱤ ᱵᱤᱱ ᱛᱟᱦᱮᱱᱟ᱾ ᱱᱚᱣᱟ ᱵᱟᱨᱭᱟ ᱥᱮᱨᱮᱧ ᱦᱩᱭ ᱯᱚᱨᱮ ᱠᱷᱟᱱ ᱜᱮ ᱱᱚᱣᱟ ᱩᱥᱩᱞ ᱯᱤᱸᱰᱟᱹ ᱥᱟᱢᱱᱟ ᱫᱚᱨᱥᱚᱠ ᱵᱤᱱ ᱦᱤᱡᱩᱜᱼᱟ᱾ ᱪᱚᱞ᱾ ᱡᱟᱦᱟᱸ ᱛᱤᱱᱟᱹᱜ ᱵᱚᱱ ᱦᱮᱡ ᱥᱮᱴᱮᱨ ᱠᱟᱱᱟ, ᱛᱤᱸᱜᱩ ᱛᱟᱦᱮᱸ ᱫᱚ ᱵᱟᱝ, ᱚᱲᱮᱡ ᱯᱟᱲᱟᱜ ᱨᱟᱹᱥᱠᱟᱹᱭ ᱛᱟᱵᱚᱱ ᱯᱮ᱾ ᱪᱚᱞᱚ, ᱢᱩᱪᱟᱹᱫ ᱵᱮᱲᱟ ᱨᱮ ᱚᱲᱮᱡ ᱯᱟᱲᱟᱜ ᱨᱟᱹᱥᱠᱟᱹᱭ ᱛᱟᱵᱚᱱ ᱯᱮ᱾ ᱯᱷᱟ, ᱯᱷᱟ, ᱯᱷᱟ᱾ ᱮᱠᱫᱚᱢ ᱚᱲᱮᱡ ᱯᱟᱲᱟᱜ ᱨᱟᱹᱥᱠᱟᱹᱭ ᱛᱟᱵᱚᱱ ᱯᱮ, ᱟᱞᱚ ᱯᱮ ᱵᱚᱛᱚᱨ ᱛᱟᱦᱮᱱᱟ᱾ ᱪᱚᱞᱚ᱾ ᱯᱷᱟ, ᱯᱷᱟ᱾ ᱮᱠᱫᱚᱢ, ᱪᱚᱞᱚ᱾ ᱮ, ᱮᱱᱮᱡ ᱯᱮ, ᱮᱱᱮᱡ ᱯᱮ᱾ ᱡᱚᱱ ᱵᱚᱱ ᱱᱚᱣᱟ ᱢᱩᱪᱟᱹᱫ ᱥᱮᱨᱮᱧ ᱛᱮ, ᱮᱠᱫᱚᱢ ᱱᱚᱣᱟ ᱢᱩᱪᱟᱹᱫ ᱥᱮᱨᱮᱧ ᱵᱚᱱ ᱟᱸᱡᱚᱢ ᱥᱟᱸᱜᱮᱭᱟ᱾